ᱥᱟᱱᱟᱢ ᱠᱚ ᱡᱚᱦᱟᱨ ᱜᱮ, ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱯᱮ ᱡᱚᱛᱚ ᱠᱚ, ᱟᱯᱮ ᱡᱚᱛᱚ ᱠᱚ ᱱᱚᱣᱟ ᱪᱤᱠᱤ ᱪᱮᱫᱚᱜ ᱟᱠᱷᱲᱟ ᱛᱮ ᱥᱟᱹᱜᱩᱱ ᱫᱟᱨᱟᱢ᱾ ᱪᱤᱠᱤ ᱪᱮᱫᱚᱜ ᱢᱮᱱᱫᱚ ᱱᱚᱰᱮ ᱡᱟᱦᱟᱸ ᱯᱟᱹᱪᱷᱞᱟᱹ ᱨᱮ ᱛᱟᱵᱚ ᱠᱚ ᱫᱩᱲᱩᱵ ᱟᱠᱟᱱᱟ, ᱱᱩᱠᱩ ᱦᱩᱰᱤᱧ ᱦᱩᱰᱤᱧ ᱜᱤᱫᱟᱹᱨ ᱯᱤᱫᱟᱹᱨ ᱠᱚ, ᱱᱩᱠᱩ ᱫᱚ ᱪᱤᱠᱤ ᱛᱮ ᱱᱤᱛᱚᱝ ᱫᱚ ᱠᱚ ᱪᱮᱫᱚᱜ ᱠᱟᱱᱟ, ᱪᱤᱠᱤ ᱛᱮᱞᱮ ᱪᱮᱫᱚᱜ ᱠᱟᱱᱟ᱾ ᱟᱨ ᱱᱤᱛᱚᱝ ᱫᱚ ᱪᱮᱫᱚᱜ ᱟᱵᱚ, ᱟᱵᱚ ᱥᱮᱞᱮᱫ ᱢᱮᱱᱫᱚ ᱮᱞᱠᱷᱟ ᱵᱚ ᱪᱮᱫᱚᱜ ᱠᱟᱱᱟ᱾ ᱟᱫᱚ ᱫᱮᱞᱟ ᱵᱚ ᱪᱮᱫᱚᱜ ᱟᱵᱚ᱾ ᱚᱱᱟ ᱢᱟᱲᱟᱝ ᱨᱮ ᱢᱤᱫ ᱵᱟᱨ ᱯᱚᱫ ᱟᱯᱮ ᱠᱚᱴᱷᱮᱱ ᱠᱟᱛᱷᱟᱧ ᱫᱚᱦᱚᱭᱮᱫᱼᱟ᱾ ᱫᱚ ᱱᱤᱭᱟᱹ ᱵᱷᱤᱛᱨᱤ ᱨᱮ ᱟᱹᱰᱤ ᱡᱳᱨᱥᱳᱨ ᱚᱞ ᱪᱤᱠᱤ ᱤᱫᱤ ᱠᱟᱛᱮ ᱠᱟᱛᱷᱟ ᱨᱟᱯᱟᱪᱟᱜ ᱪᱟᱹᱞᱩ ᱟᱠᱟᱱᱟ᱾ ᱟᱹᱰᱤ ᱦᱚᱲ, ᱟᱹᱰᱤ ᱦᱚᱲ ᱫᱚ ᱵᱟᱝᱟ, ᱟᱹᱰᱤ ᱠᱚᱢ ᱦᱚᱲ ᱵᱟᱭ ᱪᱮᱫᱚᱜ ᱥᱟᱱᱟᱭᱮᱫ ᱠᱚᱣᱟ᱾ ᱛᱚ ᱩᱱᱠᱩ ᱦᱚᱲ ᱠᱚ ᱟᱯᱮᱧ ᱢᱮᱱ ᱫᱚᱦᱚ ᱟᱯᱮ ᱠᱟᱱᱟ, ᱡᱟᱦᱟᱸᱭ ᱠᱟᱱ ᱜᱮᱯᱮ, ᱟᱯᱮ ᱛᱟᱵᱚ ᱵᱟᱭ ᱪᱮᱫᱚᱜ ᱥᱟᱱᱟᱭᱮᱫ ᱯᱮᱭᱟ, ᱟᱞᱚᱯᱮ ᱪᱮᱫᱚᱜᱼᱟ᱾ ᱟᱨ ᱡᱟᱦᱟᱸᱭ ᱠᱚ ᱪᱮᱫᱚᱜᱼᱟ, ᱩᱱᱠᱩ ᱢᱟᱠᱚ ᱪᱮᱫᱚᱜ ᱠᱟᱱ ᱜᱮᱭᱟ᱾ ᱟᱨ ᱱᱩᱠᱩ ᱠᱚ ᱜᱤᱫᱟᱹᱨ ᱯᱤᱫᱟᱹᱨ ᱦᱩᱰᱤᱧ ᱦᱩᱰᱤᱧ ᱠᱚᱠᱚ ᱢᱮᱱᱟᱜ ᱠᱚᱣᱟ ᱱᱚᱰᱮ, ᱪᱮᱫᱚᱜ ᱠᱟᱱᱟ ᱠᱚ, ᱪᱮᱫᱚᱜ ᱠᱟᱱᱟᱞᱮ᱾ ᱟᱨ ᱟᱯᱮ ᱢᱟ ᱩᱱᱟᱹᱜ ᱰᱷᱮᱨ ᱰᱷᱮᱨ ᱯᱮ ᱚᱞ ᱟᱠᱟᱫᱼᱟ, ᱚᱠᱟ SP college ᱪᱮ ᱪᱮᱫ ᱠᱚᱞᱮᱡᱽ ᱠᱷᱚᱱ, ᱟᱨ ᱟᱯᱮ ᱛᱟᱵᱚ ᱵᱟᱭ ᱚᱞᱚᱜ ᱥᱟᱱᱟᱭᱮᱫ ᱯᱮ ᱠᱷᱟᱱ ᱟᱞᱚᱯᱮ ᱚᱞᱚᱜᱼᱟ᱾ ᱚᱞ ᱪᱤᱠᱤ ᱛᱮ ᱵᱟᱭ ᱚᱞᱚᱜ ᱥᱟᱱᱟᱭᱮᱫ ᱯᱮ, ᱟᱞᱚᱯᱮ ᱚᱞᱚᱜᱼᱟ᱾ ᱫᱮᱵᱽᱱᱟᱜᱽᱨᱤ ᱛᱮ ᱵᱟᱭ ᱚᱞᱚᱜ ᱥᱟᱱᱟᱭᱮᱫ ᱯᱮ ᱠᱷᱟᱱ ᱚᱱᱟ ᱛᱮᱦᱚᱸ ᱟᱞᱚᱯᱮ ᱚᱞᱚᱜᱼᱟ᱾ ᱪᱮ ᱨᱳᱢᱟᱱ ᱛᱮ ᱵᱟᱭ ᱚᱞᱚᱜ ᱥᱟᱱᱟᱭᱮᱫ ᱯᱮ ᱠᱷᱟᱱ ᱚᱱᱟ ᱛᱮᱦᱚᱸ ᱟᱞᱚᱯᱮ ᱚᱞᱚᱜᱼᱟ᱾ ᱟᱨᱮ, ᱢᱤᱫᱴᱤᱡ ᱡᱤᱱᱤᱥ ᱪᱮᱫᱚᱜ ᱫᱚ ᱟᱹᱰᱤ ᱱᱟᱯᱟᱭ ᱠᱟᱛᱷᱟ ᱠᱟᱱᱟ᱾ ᱚᱱᱟ ᱦᱩᱭᱮᱱ ᱫᱮᱵᱽᱱᱟᱜᱽᱨᱤ ᱦᱩᱭᱮᱱ, ᱪᱮ ᱚᱱᱟ ᱦᱩᱭᱮᱱ ᱨᱳᱢᱟᱱ ᱦᱩᱭᱮᱱ, ᱵᱟᱝᱞᱟ ᱦᱩᱭᱮᱱ, ᱩᱲᱤᱭᱟᱹ ᱦᱩᱭᱮᱱ, ᱟᱨ ᱛᱟᱢᱤᱞ, ᱛᱮᱞᱜᱩ ᱦᱩᱭᱮᱱ, ᱱᱟᱣᱟ ᱱᱟᱣᱟ ᱡᱤᱱᱤᱥ ᱪᱮᱫᱚᱜ, ᱱᱟᱣᱟ ᱱᱟᱣᱟ ᱪᱤᱠᱤ ᱪᱮᱫᱚᱜ ᱫᱚ ᱟᱹᱰᱤ ᱵᱩᱫᱽᱫᱷᱤᱢᱟᱱ ᱨᱮᱭᱟᱜ ᱠᱟᱹᱢᱤ᱾ ᱟᱨ ᱟᱯᱮᱭᱟᱜ ᱵᱚᱦᱚᱜ ᱨᱮᱫᱚ ᱪᱮᱫ ᱠᱚᱪᱚᱝ ᱢᱮᱱᱟᱜ, ᱟᱯᱮ ᱢᱟ ᱮᱴᱟᱜ ᱜᱮᱯᱮ ᱨᱚᱲᱮᱫᱼᱟ, ᱚᱱᱟ ᱠᱚᱫᱚ ᱪᱷᱟᱰᱚ, ᱚᱱᱟ ᱟᱞᱮ ᱵᱟᱞᱮ ᱨᱚᱲᱟ ᱡᱟᱹᱥᱛᱤ ᱫᱚ᱾ ᱛᱚ ᱱᱚᱜᱼᱚ ᱱᱚᱝᱠᱟ ᱟᱞᱮ ᱫᱚᱞᱮ ᱚᱞᱚᱜ ᱠᱟᱱᱟ, ᱪᱤᱠᱤ ᱜᱤᱫᱽᱨᱟᱹ ᱠᱚᱠᱚ ᱦᱮᱡ ᱟᱠᱟᱱᱟ ᱛᱟᱵᱚ᱾ ᱛᱚ ᱚᱞᱚᱜ ᱟᱵᱚ ᱮᱱᱠᱷᱟᱱ ᱱᱤᱛᱚᱝ ᱫᱚ ᱛᱟᱵᱚ, ᱦᱮᱸ, ᱥᱮᱞᱮᱫ ᱵᱚ ᱪᱮᱫᱚᱜᱼᱟ ᱱᱤᱛᱚᱝ ᱫᱚ, ᱦᱮᱸ᱾ ᱟᱪᱪᱷᱟ, ᱴᱷᱤᱠ ᱜᱮ, ᱢᱟ ᱛᱚᱵᱮ ᱫᱮᱞᱟ ᱥᱮᱞᱮᱫ ᱵᱚ ᱪᱮᱫ ᱞᱮᱱ ᱜᱮ᱾ ᱟᱨ ᱟᱵᱚ ᱥᱟᱱᱛᱟᱲ ᱵᱚᱭᱦᱟ ᱠᱚ ᱡᱟᱦᱟᱸᱭ ᱠᱚ ᱵᱟᱯᱮ ᱪᱮᱫ ᱟᱠᱟᱫ ᱛᱟᱵᱚ ᱪᱤᱠᱤ, ᱪᱮᱫᱚᱜ ᱯᱮ ᱟᱹᱰᱤ ᱩᱥᱟᱹᱨᱟ ᱥᱟᱺᱦᱤᱡ᱾ ᱮᱴᱟᱜ ᱪᱤᱠᱤ ᱛᱮᱦᱚᱸ ᱵᱚ ᱪᱮᱫᱚᱜᱼᱟ, ᱚᱱᱟ ᱢᱟ ᱱᱟᱯᱟᱭ ᱠᱟᱛᱷᱟ, ᱢᱮᱱᱠᱷᱟᱱ ᱟᱵᱚᱣᱟᱜ ᱡᱟᱱᱟᱢ ᱪᱤᱠᱤ, ᱡᱟᱱᱟᱢ ᱞᱤᱯᱤ ᱫᱚ ᱵᱟᱵᱚ ᱦᱤᱲᱤᱧᱟ ᱟᱨ ᱵᱚ ᱪᱮᱫᱚᱜ ᱜᱮᱭᱟ᱾ ᱫᱮᱞᱟ ᱵᱚ ᱪᱮᱫ ᱞᱮᱱ ᱜᱮ᱾ ᱱᱚᱜᱼᱚᱭ ᱛᱚᱨᱟ ᱟᱵᱚᱣᱟᱜ ᱚᱞᱚᱜ ᱯᱟᱴᱟ, ᱱᱚᱜᱼᱚᱭ ᱛᱟᱵᱚ ᱠᱮᱨᱚᱢ ᱵᱳᱨᱰ ᱢᱟᱨᱮᱱᱟᱜ, ᱚᱱᱟᱨᱮ ᱟᱵᱚ ᱫᱚᱵᱚ ᱚᱞᱚᱜ ᱠᱟᱱᱟ᱾ ᱛᱚ ᱡᱟᱦᱟᱸ ᱨᱮᱜᱮ ᱦᱩᱭᱮᱱ, ᱟᱵᱚ ᱚᱞᱚᱜ ᱪᱮᱫᱚᱜ ᱨᱮᱭᱟᱜ ᱞᱟᱹᱠᱛᱤ, ᱚᱱᱟᱛᱮ ᱯᱟᱴᱟ ᱨᱮ ᱦᱩᱭᱮᱱ ᱟᱨ ᱥᱤᱞᱚᱴ ᱨᱮ ᱦᱩᱭᱮᱱ ᱟᱨ ᱵᱟᱝ ᱠᱷᱟᱛᱟ ᱨᱮ ᱦᱩᱭᱮᱱ, ᱞᱟᱪᱷᱟ ᱨᱮ ᱦᱩᱭᱮᱱ, ᱚᱞᱚᱜ ᱪᱮᱫᱚᱜ ᱞᱟᱹᱠᱛᱤ᱾ ᱚᱞᱚᱜ ᱫᱚ ᱵᱟᱭ ᱵᱟᱪᱷᱟᱣᱟ, ᱱᱚᱣᱟ ᱫᱚ ᱯᱟᱴᱟ ᱨᱮ ᱪᱮ ᱠᱷᱟᱛᱟ ᱫᱚ᱾ ᱛᱚ ᱪᱚᱞᱚ ᱥᱮᱞᱮᱫ ᱵᱚ ᱠᱚᱨᱟᱣ ᱞᱮᱜᱮ᱾ ᱮᱛᱚᱦᱚᱵ ᱨᱮ ᱚᱞ ᱟᱠᱟᱱᱟ 8-6᱾ ᱟᱪᱪᱷᱟ, 8-6 ᱫᱚ ᱛᱤᱱᱟᱹᱜ ᱦᱩᱭᱩᱜᱼᱟ ᱛᱟᱵᱚ? ᱚᱠᱚᱭ ᱞᱟᱹᱭᱟᱭ? ᱡᱚᱛᱚ ᱦᱚᱲ ᱜᱮᱯᱮ ᱜᱟᱱᱟ? ᱟᱞᱜᱟ ᱫᱷᱟᱨᱟ ᱜᱮᱭᱟ ᱯᱟᱪᱮ? ᱦᱮᱸ, ᱱᱚᱣᱟ ᱫᱚ ᱞᱟᱹᱭᱟᱭ ᱛᱟᱵᱚ ᱠᱩᱥᱚᱭ ᱞᱟᱹᱭᱟ, ᱢᱟᱥᱮ ᱞᱟᱹᱭ ᱢᱮ᱾ 24 ᱦᱩᱭᱩᱜᱼᱟ᱾ 8-6 ᱫᱚ 24, ᱢᱮᱱᱫᱚ 8 ᱫᱚ ᱦᱩᱭᱩᱜ ᱠᱟᱱᱟ, ᱤᱝᱞᱤᱥ ᱛᱮᱫᱚ ᱠᱚ ᱢᱮᱱᱟ 8, ᱟᱨ ᱯᱞᱟᱥ ᱱᱚᱣᱟ 6 ᱫᱚ 6, 8 ᱯᱞᱟᱥ 6 ᱤᱠᱩᱣᱟᱞ ᱴᱩ 14᱾ ᱚᱱᱠᱟᱜᱮ ᱟᱵᱚ ᱛᱮᱫᱚ ᱦᱩᱭᱩᱜᱼᱟ, 8-6 ᱫᱚ ᱦᱩᱭᱩᱜ ᱠᱟᱱᱟ 24᱾ 24 ᱵᱚ ᱚᱞ ᱞᱮᱜᱮ᱾ ᱟᱪᱪᱷᱟ, ᱱᱚᱜᱼᱚᱭ ᱵᱚ ᱚᱞ ᱠᱮᱜᱼᱟ 24᱾ ᱤᱝᱞᱤᱥ ᱛᱮᱫᱚ ᱱᱚᱣᱟ ᱠᱷᱟᱹᱛᱤᱨᱤᱧ ᱢᱮᱱ ᱠᱮᱜᱼᱟ, ᱡᱟᱦᱟᱸᱭ ᱠᱚ ᱛᱟᱵᱚ ᱟᱵᱚ ᱪᱤᱠᱤᱛᱮ ᱵᱟᱝ ᱠᱚ ᱵᱟᱰᱟᱭ ᱩᱛᱟᱹᱨᱟ, ᱩᱱᱠᱩ ᱠᱚ ᱟᱞᱜᱟ ᱵᱩᱡᱷᱟᱹᱣ ᱞᱟᱹᱜᱤᱫ ᱛᱮ ᱤᱝᱞᱤᱥ ᱛᱮᱦᱚᱧ ᱢᱮᱱ ᱜᱚᱫ ᱠᱮᱜᱼᱟ᱾ ᱟᱨ ᱚᱱᱟ ᱞᱟᱛᱟᱨ ᱨᱮ ᱢᱮᱱᱟᱜᱼᱟ 10 ᱥᱮᱞᱮᱫ ᱛᱤᱱᱟᱹᱜ ᱠᱷᱟᱱ ᱫᱚ 10 ᱦᱩᱭᱩᱜᱼᱟ? ᱦᱮᱸ, 10 ᱥᱮᱞᱮᱫ ᱛᱤᱱᱟᱹᱜ ᱠᱷᱟᱱ ᱫᱚ ᱵᱟᱨᱟᱵᱟᱹᱨᱤ 10 ᱜᱮ ᱦᱩᱭᱩᱜᱼᱟ? ᱢᱟᱥᱮ ᱛᱟᱵᱚ ᱞᱟᱹᱭ ᱯᱮ᱾ 0᱾ ᱚᱠᱚᱭ ᱞᱟᱹᱭ ᱠᱮᱜᱼᱟ? ᱟᱢᱮᱢ ᱞᱟᱹᱭ ᱠᱮᱜᱼᱟ? ᱵᱮᱨᱮᱫ ᱠᱟᱛᱮ ᱞᱟᱹᱭ ᱢᱮ ᱛᱟᱵᱚ᱾ ᱛᱤᱱᱟᱹᱜ ᱦᱩᱭᱩᱜᱼᱟ? 0᱾ 10 ᱥᱮᱞᱮᱫ 0 ᱠᱷᱟᱱ ᱫᱚ 10 ᱦᱩᱭᱩᱜᱼᱟ᱾ ᱟᱢᱟᱜ ᱧᱩᱛᱩᱢ ᱫᱚ ᱪᱮᱫ ᱛᱟᱵᱚ? ᱞᱟᱹᱭ ᱧᱚᱜ ᱟᱠᱚ ᱢᱮ ᱢᱟ, ᱱᱚᱛᱮ ᱠᱚᱭᱚᱜ ᱠᱟᱛᱮ᱾ ᱠᱩᱱᱟᱞ ᱦᱟᱸᱥᱫᱟ᱾ ᱱᱚᱛᱮ ᱵᱷᱟᱹᱭ ᱠᱚᱭᱚᱜ ᱧᱚᱜ ᱢᱮ᱾ ᱞᱟᱹᱭ ᱢᱮ ᱢᱟ, ᱤᱧᱟᱹᱜ ᱧᱩᱛᱩᱢ ᱫᱚ ᱠᱩᱱᱟᱞ ᱦᱟᱸᱥᱫᱟ᱾ ᱤᱧᱟᱹᱜ ᱧᱩᱛᱩᱢ ᱫᱚ ᱠᱩᱱᱟᱞ ᱦᱟᱸᱥᱫᱟ᱾ ᱤᱱᱟᱹ ᱛᱟᱭᱚᱢ ᱪᱮᱫ ᱠᱚ ᱢᱮᱱᱟᱜᱼᱟ? 3 ᱨᱮᱫᱚ ᱢᱮᱱᱟᱜᱼᱟ 3-5-7 ᱵᱟᱨᱟᱵᱟᱹᱨᱤ ᱛᱤᱱᱟᱹᱜ? 3-5-7, ᱢᱮᱱᱫᱚ 3 ᱯᱞᱟᱥ 5 ᱯᱞᱟᱥ 7 ᱤᱠᱩᱣᱟᱞ ᱴᱩ ᱰᱮᱥ᱾ ᱟᱪᱪᱷᱟ, ᱛᱤᱱᱟᱹᱜ ᱦᱩᱭᱩᱜᱼᱟ ᱛᱟᱵᱚ 3-5-7 ᱫᱚ? ᱚᱠᱚᱭ ᱞᱟᱹᱭᱟ ᱱᱚᱣᱟ ᱫᱚ? ᱟᱢ ᱞᱟᱹᱭᱟᱢ? ᱚᱠᱚᱭ? ᱢᱟ ᱟᱢ ᱞᱟᱹᱭ ᱢᱮ᱾ 23᱾ 23᱾ 23 ᱦᱩᱭᱩᱜᱼᱟ? ᱴᱷᱤᱠ ᱜᱮ ᱢᱮᱱ ᱟᱠᱟᱫ ᱛᱟᱵᱚ? ᱵᱟᱝᱟ᱾ ᱟᱫᱚ ᱛᱤᱱᱟᱹᱜ ᱦᱩᱭᱩᱜᱼᱟ? 25᱾ ᱦᱮᱸ? 25᱾ ᱚᱠᱚᱭ ᱞᱟᱹᱭᱟ ᱱᱚᱣᱟ ᱫᱚ? ᱦᱮᱸ? ᱡᱚᱛᱚ ᱦᱚᱲ ᱯᱮ ᱛᱩᱞ ᱟᱠᱟᱫ᱾ ᱠᱟᱨᱛᱤᱠ, ᱢᱟᱥᱮ ᱞᱟᱹᱭ ᱢᱮ᱾ 25᱾ 25 ᱦᱩᱭᱩᱜᱼᱟ᱾ 3 ᱥᱮᱞᱮᱫ 5, 3 ᱥᱮᱞᱮᱫ 5 ᱫᱚ ᱛᱤᱱᱟᱹᱜ ᱦᱩᱭᱩᱜ ᱠᱟᱱᱟ? 3 ᱥᱮᱞᱮᱫ 5 ᱫᱚ 8 ᱦᱩᱭᱩᱜᱼᱟ᱾ ᱟᱨ 8 ᱥᱮᱞᱮᱫ 7 ᱫᱚ 25᱾ ᱴᱷᱤᱠ᱾ ᱟᱪᱪᱷᱟ, ᱤᱱᱟᱹ ᱛᱟᱭᱚᱢᱟᱜ ᱠᱩᱠᱞᱤ ᱪᱮᱫ ᱢᱮᱱᱟᱜᱼᱟ? 20 ᱥᱮᱞᱮᱫ ᱛᱤᱱᱟᱹᱜ ᱵᱟᱨᱟᱵᱟᱹᱨᱤ 5 ᱦᱩᱭᱩᱜᱼᱟ? ᱚᱠᱚᱭ ᱞᱟᱹᱭᱟ ᱛᱟᱵᱚ ᱱᱚᱣᱟ ᱫᱚ? 20 ᱥᱟᱞᱟᱜ ᱛᱤᱱᱟᱹᱜ ᱥᱮᱞᱮᱫ ᱞᱮᱱᱠᱷᱟᱱ ᱫᱚ 50 ᱦᱩᱭᱩᱜᱼᱟ? ᱟᱢ ᱞᱟᱹᱭ ᱢᱮ ᱢᱟ᱾ ᱟᱢ, ᱩᱱᱤ ᱞᱟᱸᱫᱟᱭᱮᱜᱼᱟᱭ, ᱱᱩᱭ ᱚᱢᱵᱤᱥ ᱢᱟᱲᱟᱝ ᱨᱮ ᱰᱩᱢᱱᱤ ᱞᱮᱸᱜᱟ ᱯᱟᱥᱴᱟ ᱨᱮ ᱡᱟᱦᱟᱸᱭ ᱢᱮᱱᱟᱭᱟ, ᱛᱤᱸᱜᱩᱱ ᱢᱮ᱾ ᱩᱱᱤ ᱫᱚ ᱰᱩᱢᱱᱤ ᱞᱮᱸᱜᱟ ᱯᱟᱥᱴᱟ ᱨᱮ ᱢᱮᱱᱟᱭᱟ, ᱩᱱᱤ ᱫᱚ᱾ ᱟᱢ ᱛᱟᱵᱚ ᱢᱟ ᱞᱟᱹᱭ ᱢᱮ᱾ ᱯᱚᱦᱚ ᱫᱷᱟᱨᱟ ᱨᱚᱲ ᱢᱮ᱾ 9᱾ 9 ᱦᱩᱭᱩᱜᱼᱟ? 20 ᱥᱮᱞᱮᱫ ᱛᱤᱱᱟᱹᱜ ᱠᱷᱟᱱ ᱫᱚ 5 ᱦᱩᱭᱩᱜᱼᱟ? ᱫᱩᱲᱩᱵ ᱢᱮ ᱟᱢ ᱫᱚ᱾ ᱚᱠᱚᱭ ᱞᱟᱹᱭᱟᱭ ᱛᱟᱵᱚᱱ? ᱟᱪᱪᱷᱟ, ᱨᱚᱥᱢᱤᱛᱟ ᱞᱟᱹᱭᱟᱭ᱾ ᱯᱚᱦᱚ ᱫᱷᱟᱨᱟ ᱨᱚᱲ ᱢᱮ᱾ 3 ᱜᱮ ᱦᱩᱭᱩᱜᱼᱟ᱾ ᱦᱮᱸ, ᱛᱤᱱᱟᱹᱜ ᱦᱩᱭᱩᱜᱼᱟ? ᱱᱚᱰᱮ ᱵᱚᱱ ᱧᱮᱞ ᱞᱮᱜᱮ, ᱱᱚᱰᱮ ᱚᱞ ᱟᱠᱟᱱᱟ, ᱱᱚᱜᱼᱚᱭ 20 ᱥᱮᱞᱮᱫ ᱛᱤᱱᱟᱹᱜ ᱵᱟᱨᱟᱵᱟᱹᱨᱤ 5᱾ ᱮᱱᱠᱷᱟᱱ ᱫᱚ ᱛᱤᱱᱟᱹᱜ ᱦᱩᱭᱩᱜᱼᱟ? 3 ᱜᱮ ᱦᱩᱭᱩᱜᱼᱟ᱾ 3 ᱜᱮ ᱦᱩᱭᱩᱜᱼᱟ ᱪᱮ ᱵᱟᱝᱟ? 20 ᱥᱮᱞᱮᱫ 3 ᱫᱚ 5᱾ ᱚᱞ ᱞᱮᱜᱮ ᱵᱚ᱾ ᱟᱪᱪᱷᱟ, ᱱᱚᱜᱼᱚᱭ ᱵᱚ ᱚᱞ ᱠᱮᱜᱼᱟ, 20 ᱥᱮᱞᱮᱫ 3 ᱫᱚ 5᱾ ᱚᱱᱟ ᱞᱟᱛᱟᱨ ᱨᱮ ᱢᱮᱱᱟᱜᱼᱟ, ᱛᱤᱱᱟᱹᱜ ᱥᱮᱞᱮᱫ 5 ᱥᱮᱞᱮᱫ 6 ᱫᱚ 20 ᱦᱩᱭᱩᱜᱼᱟ? ᱛᱤᱱᱟᱹᱜ ᱥᱮᱞᱮᱫ 5 ᱥᱮᱞᱮᱫ 6 ᱵᱟᱨᱟᱵᱟᱹᱨᱤ 20? 20 ᱫᱚ 20᱾ ᱮᱱᱠᱷᱟᱱ ᱢᱟᱥᱮ ᱞᱟᱹᱭ ᱯᱮ, ᱚᱠᱚᱭ ᱞᱟᱹᱭᱟᱭ? ᱱᱚᱣᱟ ᱫᱚ ᱚᱠᱚᱭ ᱞᱟᱹᱭᱟᱭ? ᱡᱚᱛᱚ ᱦᱚᱲ ᱵᱚ ᱞᱟᱹᱭ ᱧᱚᱜ ᱟᱠᱟᱫ ᱢᱤᱫ ᱢᱤᱫ ᱫᱷᱟᱣ, ᱱᱩᱜᱼᱩ ᱱᱩᱭ ᱵᱟᱭ ᱞᱟᱹᱭ ᱟᱠᱟᱫ᱾ ᱟᱪᱪᱷᱟ, ᱢᱟᱥᱮ ᱛᱟᱵᱚ ᱟᱢ ᱞᱟᱹᱭ ᱢᱮ, ᱥᱟᱛ ᱥᱤᱝ ᱵᱟᱹᱵᱩ, ᱛᱤᱱᱟᱹᱜ ᱦᱩᱭᱩᱜᱼᱟ? 9᱾ ᱛᱤᱱᱟᱹᱜ ᱦᱩᱭᱩᱜᱼᱟ? 9᱾ 9 ᱥᱮᱞᱮᱫ 5 ᱥᱮᱞᱮᱫ 6 ᱫᱚ 10 ᱦᱩᱭᱩᱜᱼᱟ᱾ ᱟᱪᱪᱷᱟ, ᱱᱚᱰᱮ ᱵᱚ ᱱᱚᱜᱼᱚᱭ ᱛᱚᱨᱟ ᱧᱮᱞ ᱞᱮᱜᱮ ᱵᱚ, 9 ᱥᱮᱞᱮᱫ 5 ᱥᱮᱞᱮᱫ 6 ᱫᱚ 10᱾ ᱴᱷᱤᱠ ᱜᱮ ᱢᱮᱱ ᱟᱠᱟᱫ ᱪᱮ? ᱦᱳᱭ᱾ ᱚᱞ ᱞᱮᱜᱮ ᱵᱚ ᱛᱚᱵᱮ᱾ ᱱᱚᱜᱼᱚᱭ ᱵᱚ ᱚᱞ ᱠᱮᱜᱼᱟ, 9 ᱥᱮᱞᱮᱫ 5 ᱥᱮᱞᱮᱫ 6, 10᱾ ᱛᱚ ᱪᱮᱫ ᱪᱮᱫ ᱵᱚ ᱪᱮᱫ ᱠᱮᱜᱼᱟ? ᱮᱦᱚᱵ ᱨᱮ ᱢᱮᱱᱟᱜᱼᱟ 8 ᱥᱮᱞᱮᱫ 6, ᱛᱤᱱᱟᱹᱜ ᱦᱩᱭᱱᱟ? 24᱾ ᱟᱨ 10 ᱥᱮᱞᱮᱫ ᱛᱤᱱᱟᱹᱜ ᱫᱚ 10 ᱦᱩᱭᱩᱜᱼᱟ? 10 ᱥᱮᱞᱮᱫ 0 ᱫᱚ 0᱾ ᱤᱱᱟᱹ ᱛᱟᱭᱚᱢ ᱵᱚ ᱚᱞ ᱠᱮᱜᱼᱟ 3 ᱥᱮᱞᱮᱫ 4 ᱥᱮᱞᱮᱫ 7, ᱛᱤᱱᱟᱹᱜ ᱦᱩᱭᱱᱟ? 25᱾ 25, 35 ᱫᱚ ᱵᱟᱝᱟ, ᱦᱮᱸ᱾ ᱤᱱᱟᱹ ᱞᱟᱛᱟᱨ ᱨᱮ ᱚᱞ ᱟᱠᱟᱱᱟ 10 ᱥᱮᱞᱮᱫ ᱛᱤᱱᱟᱹᱜ ᱵᱟᱨᱟᱵᱟᱹᱨᱤ ᱢᱚᱸᱜᱮ? 10 ᱥᱮᱞᱮᱫ 30᱾ ᱤᱱᱟᱹ ᱞᱟᱛᱟᱨ ᱨᱮ ᱚᱞ ᱟᱠᱟᱱᱟ ᱛᱤᱱᱟᱹᱜ ᱥᱮᱞᱮᱫ 5 ᱥᱮᱞᱮᱫ 6 ᱫᱚ 10? 9 ᱥᱮᱞᱮᱫ 5 ᱥᱮᱞᱮᱫ 6 ᱫᱚ 10᱾ ᱦᱮᱸ᱾ ᱟᱫᱚ ᱱᱚᱜᱼᱚ ᱱᱚᱝᱠᱟ ᱛᱮᱦᱮᱧ ᱫᱚ ᱪᱮᱫ ᱦᱩᱭᱱᱟ᱾ ᱟᱨ ᱱᱚᱝᱠᱟ ᱜᱮ ᱡᱚᱛᱚ ᱦᱚᱲ ᱛᱟᱵᱚ ᱪᱮᱫᱚᱜ ᱯᱮ, ᱡᱟᱦᱟᱸᱭ ᱠᱚ ᱵᱷᱤᱰᱤᱭᱳ ᱠᱚᱯᱮ ᱧᱮᱞᱮᱜᱼᱟ᱾ 2025 ᱥᱟᱞᱮ, 2025 ᱛᱮᱫᱚ ᱡᱮᱢᱚᱱ ᱡᱚᱛᱚ ᱥᱟᱱᱛᱟᱲ ᱵᱚ ᱪᱮᱫ ᱪᱟᱵᱟ ᱠᱚᱜᱼᱟ ᱟᱵᱚ ᱪᱤᱠᱤᱛᱮ᱾